ᱛᱮᱦᱮᱧ ᱫᱚ ᱟᱹᱰᱤ ᱨᱟᱹᱥᱠᱟᱹ ᱵᱩᱡᱷᱟᱹᱜ ᱠᱟᱱᱟ ᱱᱟ, ᱟᱹᱰᱤ ᱨᱟᱹᱥᱠᱟᱹ ᱫᱤᱱ᱾ ᱢᱟᱥᱮ, ᱢᱟᱱᱮ ᱩᱱᱟᱹᱜ ᱫᱤᱱ ᱯᱚᱨᱮ ᱛᱮᱦᱮᱧ ᱩᱱᱟᱹᱜ ᱨᱟᱹᱥᱠᱟᱹ, ᱩᱱᱟᱹᱜ ᱨᱟᱹᱥᱠᱟᱹ ᱠᱷᱚᱵᱚᱨ ᱥᱮᱴᱮᱨ ᱠᱟᱱᱟ᱾ ᱩᱱᱤ ᱢᱟᱹᱭ ᱫᱚ ᱵᱟᱲᱟᱭᱟ ᱥᱮ ᱵᱟᱝᱟ? ᱮᱱᱟ ᱦᱮᱸ ᱪᱚ, ᱢᱟᱱᱮ ᱪᱮᱫ ᱦᱚᱸ ᱟᱞᱟᱝ ᱴᱷᱮᱱ ᱢᱟ ᱵᱟᱭ ᱞᱟᱹᱭ ᱦᱚᱴᱚᱭᱮᱫ ᱫᱚ᱾ ᱪᱮᱫ ᱦᱚᱸ ᱵᱟᱭ ᱞᱟᱹᱭᱮᱫᱼᱟ ᱥᱮ? ᱦᱮᱸ᱾ ᱮᱱᱟ ᱚᱱᱟ ᱨᱤᱱᱤᱡ ᱢᱟ ᱟᱡ ᱜᱮ ᱢᱮᱱ ᱦᱤᱨᱳᱭᱤᱱ ᱫᱚ᱾ ᱟᱨ ᱵᱟ ᱪᱮᱛᱟ ᱮᱱᱟ ᱟᱹᱛᱩ ᱵᱟᱹᱦᱩ ᱠᱩᱲᱤ ᱢᱟᱱᱮ ᱮᱯᱤᱥᱳᱰ 100 ᱥᱮᱴᱮᱨ ᱠᱮᱫ ᱫᱚ᱾ 100 ᱥᱮᱴᱮᱨ ᱠᱮᱜᱼᱟ? ᱟᱨ ᱵᱟ ᱪᱮᱛᱟ᱾ ᱮᱱᱟ, ᱚᱱᱟ ᱨᱟᱹᱥᱠᱟᱹ ᱫᱤᱱ ᱜᱮ ᱮᱱᱟ ᱟᱡ ᱫᱚ ᱯᱩᱨᱟᱹ ᱦᱤᱲᱤᱧ ᱪᱟᱵᱟ ᱟᱠᱟᱫᱼᱟ᱾ ᱯᱩᱨᱟᱹ ᱦᱤᱲᱤᱧ ᱠᱟᱜᱼᱟ, ᱟᱞᱟᱝ ᱞᱟᱝ ᱩᱭᱦᱟᱹᱨᱟᱭᱟ, ᱪᱚᱞᱚ᱾ ᱪᱚᱞᱚ, ᱪᱚᱞᱚ ᱞᱟᱝ ᱩᱭᱦᱟᱹᱨᱟᱭᱟ᱾ ᱪᱮᱫ ᱮ ᱪᱤᱠᱟᱹᱭᱮᱫᱼᱟ? ᱪᱮᱫ ᱮ ᱪᱤᱠᱟᱹᱭᱮᱫᱼᱟ ᱥᱮ ᱵᱟᱝ, ᱚᱱᱟ ᱨᱤᱱᱤᱡ ᱢᱟ ᱟᱡ ᱜᱮ ᱢᱮᱱ ᱦᱚᱲ ᱵᱟᱝ, ᱦᱮᱸ? ᱟᱫᱚ᱾ ᱡᱩᱫᱤ ᱵᱟᱭ ᱪᱤᱠᱟᱹᱭᱟ, ᱛᱮᱦᱮᱧ ᱵᱮᱥ ᱴᱷᱤᱠ ᱞᱟᱝ ᱮᱢᱟᱭᱟ ᱱᱟᱜ᱾ ᱚᱠᱚᱭ ᱱᱟ? ᱮᱱᱟ ᱢᱟᱹᱭ, ᱫᱟᱹᱭ, ᱦᱤᱡᱩᱜ ᱵᱤᱱ, ᱦᱤᱡᱩᱜ ᱵᱤᱱ ᱱᱚᱛᱮ᱾ ᱪᱮᱫ ᱮᱢ ᱪᱤᱠᱟᱹᱭᱮᱫᱼᱟ? ᱦᱮᱸ? ᱪᱮᱫ ᱮᱢ ᱪᱤᱠᱟᱹᱭᱮᱫᱼᱟ? ᱮᱱᱟ ᱢᱟ, ᱥᱟᱠᱟᱢ ᱮᱱᱟ ᱢᱟ ᱥᱮ᱾ ᱥᱟᱠᱟᱢᱤᱧ ᱛᱟᱥᱮᱭᱮᱫᱼᱟ᱾ ᱢᱟᱱᱮ ᱡᱮ ᱥᱤᱛᱩᱝ, ᱟᱹᱰᱤ ᱪᱚᱨᱚᱠ ᱮ ᱥᱤᱛᱩᱝ ᱞᱮᱜᱼᱟ, ᱱᱤᱛ ᱜᱮ ᱰᱩᱸᱰᱨᱩᱜ ᱜᱚᱫ ᱠᱮᱜᱼᱟ᱾ ᱮᱱᱟ ᱥᱟᱹᱜᱩᱱ ᱛᱮ, ᱚᱱᱟ ᱫᱚ ᱰᱩᱸᱰᱨᱩᱜ᱾ ᱟᱢ ᱫᱚᱢ ᱵᱟᱲᱟᱭᱟ ᱥᱮ ᱵᱟᱝᱟ? ᱛᱮ ᱞᱟᱹᱭ ᱢᱮᱥᱮ, ᱟᱢ ᱫᱚ ᱥᱟᱠᱟᱢ ᱛᱮᱜᱮᱢ ᱛᱟᱥᱮᱭᱮᱫ ᱫᱚ, ᱛᱮᱦᱮᱧ ᱪᱮᱫ ᱫᱤᱱ ᱠᱟᱱᱟ? ᱟᱫᱚ? ᱛᱮᱦᱮᱧ ᱵᱟ? ᱦᱮᱸ? ᱛᱮᱦᱮᱧ ᱪᱮᱫ ᱫᱤᱱ ᱠᱟᱱᱟ? ᱛᱮᱦᱮᱧ ᱫᱚ ᱱᱟ ᱨᱚᱵᱤᱵᱟᱨ᱾ ᱮᱱᱟ ᱨᱚᱵᱤᱵᱟᱨ ᱫᱚ ᱥᱤᱸᱜᱤ, ᱨᱚᱵᱤᱵᱟᱨ᱾ ᱥᱤᱸᱜᱤ ᱢᱟᱦᱟ᱾ ᱦᱳᱭ, ᱮᱱᱟ ᱨᱚᱵᱤᱵᱟᱨ ᱢᱟ ᱨᱚᱵᱤᱵᱟᱨ᱾ ᱟᱵᱚ ᱞᱟᱹᱜᱤᱫ ᱪᱮᱫ ᱫᱤᱱ ᱠᱟᱱᱟ? ᱟᱵᱚ ᱞᱟᱹᱜᱤᱫ ᱛᱮ ᱪᱮᱫ ᱫᱤᱱ ᱠᱟᱱᱟ ᱞᱟᱹᱭ ᱢᱮ᱾ ᱦᱳᱭ᱾ ᱟᱵᱚ ᱞᱟᱹᱜᱤᱫ ᱛᱮ ᱵᱟ? ᱦᱮᱸ? ᱨᱚᱵᱤᱵᱟᱨ ᱫᱚ ᱟᱵᱚ ᱞᱟᱹᱜᱤᱫ ᱛᱮ ᱪᱮᱫ ᱫᱤᱱ? ᱦᱳᱭ᱾ ᱟᱵᱚ ᱞᱟᱹᱜᱤᱫ ᱛᱮᱫᱚ ᱱᱚᱣᱟ ᱫᱚ ᱦᱩᱭᱩᱜ ᱠᱟᱱᱟ ᱪᱚᱨᱚᱠ ᱫᱤᱱ᱾ ᱮᱱᱟ ᱥᱟᱹᱜᱩᱱ ᱫᱤᱱ, ᱥᱟᱹᱜᱩᱱ ᱫᱤᱱ᱾ ᱮᱱᱟ ᱪᱚᱨᱚᱠ ᱫᱤᱱ ᱫᱚ ᱪᱮᱫ ᱥᱟᱡᱟᱣ ᱠᱟᱱᱟ ᱥᱮ ᱵᱟᱝᱟ? ᱦᱟᱴ ᱯᱟᱴ ᱠᱚ ᱦᱮᱱᱟᱜᱼᱟ, ᱪᱚᱨᱚᱠ ᱫᱤᱱ, ᱢᱤᱫᱴᱮᱱ ᱨᱟᱹᱥᱠᱟᱹ ᱨᱚᱢᱚᱡᱽ ᱫᱤᱱ᱾ ᱵᱟᱢ ᱩᱭᱦᱟᱹᱨ ᱫᱟᱲᱮᱭᱟᱜ ᱠᱟᱱᱟ᱾ ᱵᱟᱹᱧ ᱤᱭᱟᱹ ᱜᱮᱭᱟ᱾ ᱪᱮᱫ? ᱟᱞᱟᱝ ᱜᱮ ᱩᱱᱟᱹᱜ ᱫᱤᱱ ᱠᱷᱚᱱ ᱟᱞᱟᱝ ᱜᱮᱞᱟᱝ ᱩᱭᱦᱟᱹᱨᱟᱭᱟ ᱡᱚᱛᱚ ᱠᱟᱛᱷᱟ᱾ ᱪᱮᱫ ᱟᱫᱚ ᱢᱟᱥᱮ? ᱢᱤᱫᱴᱟᱝ ᱵᱟᱝ ᱩᱭᱦᱟᱹᱨᱟ᱾ ᱮᱱᱟ, ᱛᱮᱦᱮᱧ ᱫᱚ ᱥᱟᱹᱜᱩᱱ ᱫᱤᱱ ᱠᱟᱱ ᱫᱚ, ᱮᱱᱟ ᱟᱹᱛᱩ ᱵᱟᱹᱦᱩ ᱠᱩᱲᱤ 100 ᱮᱯᱤᱥᱳᱰ ᱮ ᱥᱮᱴᱮᱨ ᱠᱮᱫ ᱫᱚ᱾ ᱮᱱᱟ, ᱮᱱᱟ 100 ᱮᱯᱤᱥᱳᱰ᱾ ᱟᱨ ᱵᱟᱝ ᱪᱮᱛᱟᱱ᱾ ᱮᱱᱟ, ᱪᱮᱫ ᱤᱧ ᱞᱟᱹᱭᱟ ᱢᱟᱥᱮ, ᱦᱟᱱᱮ ᱵᱟᱲᱜᱮ ᱥᱮᱫ ᱨᱮ ᱦᱟᱹᱛᱤ ᱵᱚᱞᱚᱭᱮᱱᱟᱭ, ᱢᱟᱞᱩᱢ ᱜᱮ ᱵᱟᱹᱱᱩᱜ᱾ ᱟᱯᱮ ᱡᱟᱦᱟᱸ ᱜᱚᱫ ᱟᱠᱟᱱ ᱜᱮ 100 ᱵᱟ᱾ ᱟᱫᱚ? ᱢᱟᱱᱮ, ᱢᱤᱫ ᱛᱟᱯᱚᱨᱮ ᱦᱟᱸᱜ ᱵᱟᱨᱭᱟ ᱥᱩᱱ, ᱵᱟᱥᱮ? ᱦᱳᱭ, ᱟᱨ ᱵᱟᱝ ᱪᱮᱛᱟᱱ᱾ ᱮᱱᱟ ᱚᱱᱟ ᱨᱤᱱᱤᱡ ᱢᱟ ᱟᱢ ᱜᱮ ᱢᱮᱱ ᱦᱤᱨᱳᱭᱤᱱ ᱠᱟᱱᱟᱢ᱾ ᱮᱱᱟ ᱦᱟᱱᱮ ᱛᱤᱥ ᱥᱮᱫᱟᱭ ᱨᱮᱵᱚᱱ ᱮᱛᱚᱦᱚᱵ ᱞᱮᱜᱼᱟ᱾ ᱟᱨ ᱵᱟᱝ ᱪᱮᱛᱟᱱ᱾ ᱦᱟᱱᱠᱩ ᱢᱟᱹᱭ ᱛᱟᱠᱚ ᱦᱟᱱᱮ ᱦᱟᱱᱠᱩ ᱢᱟᱹᱭ ᱛᱟᱠᱚ, ᱩᱱᱠᱩ ᱠᱚ ᱱᱤᱛ ᱢᱟ ᱚᱠᱟ ᱪᱟᱵᱟᱭᱮᱱ ᱛᱟᱨ ᱠᱚ᱾ ᱮᱱᱟ ᱱᱚᱣᱟ ᱟᱹᱛᱩ ᱵᱟᱹᱦᱩ ᱠᱩᱲᱤ ᱨᱮᱢᱟ ᱟᱹᱰᱤ ᱜᱟᱱ ᱢᱟᱹᱭ ᱠᱚ, ᱫᱟᱹᱭ ᱠᱚ, ᱡᱚᱛᱚ ᱠᱚ ᱢᱮᱥᱟ ᱟᱠᱟᱱᱟ᱾ ᱡᱷᱚᱛᱚ ᱱᱟ ᱦᱟᱱᱛᱮ ᱱᱟᱛᱮ ᱱᱤᱛᱚᱜ ᱟᱠᱚᱣᱟᱜ ᱠᱷᱳᱡᱽ ᱠᱷᱚᱵᱚᱨ ᱵᱟᱢ ᱧᱟᱢᱟ᱾ ᱮᱱᱟ ᱱᱟᱞᱦᱟ ᱡᱚᱢ ᱠᱚ ᱪᱟᱞᱟᱣᱮᱱᱟ ᱯᱟᱞᱮ᱾ ᱚᱠᱚᱭ ᱦᱟᱱᱮ ᱵᱮᱝᱜᱟᱞᱳᱨ ᱥᱮᱱ ᱨᱮ, ᱚᱠᱚᱭ ᱦᱟᱭᱫᱨᱟᱵᱟᱫᱽ ᱨᱮ, ᱚᱠᱚᱭ ᱛᱟᱢᱤᱞᱱᱟᱰᱩ᱾ ᱚᱠᱚᱭ ᱛᱟᱢᱤᱞᱱᱟᱰᱩ, ᱚᱠᱚᱭ ᱫᱚ ᱡᱟᱶᱟᱭ ᱪᱮᱛᱟᱱ ᱡᱟᱶᱟᱭ, ᱚᱠᱚᱭ ᱪᱷᱟᱹᱰᱩᱭ ᱪᱮᱛᱟᱱ ᱪᱷᱟᱹᱰᱩᱭ᱾ ᱢᱟᱱᱮ ᱴᱷᱤᱠᱟᱹ ᱜᱮ ᱵᱟᱹᱱᱩᱜᱼᱟ, ᱦᱟᱱᱛᱮ ᱱᱟᱛᱮ ᱪᱟᱵᱟᱭᱮᱱᱟ ᱠᱚ᱾ ᱚᱱᱟ ᱜᱮᱞᱤᱧ ᱞᱟᱹᱭᱮᱫᱼᱟ᱾ ᱢᱟᱹᱭᱱᱟ᱾ ᱦᱮᱸ? ᱟᱨ ᱱᱚᱣᱟ ᱮᱯᱤᱥᱳᱰ ᱢᱟ ᱯᱩᱨᱟᱹ ᱯᱷᱩᱞ ᱮᱱ ᱛᱟᱵᱚᱱᱟ᱾ ᱯᱷᱩᱞ ᱮᱱᱟ, ᱱᱟᱯᱟᱭᱮᱱᱟ, ᱜᱟᱯᱟ ᱠᱷᱚᱱ ᱫᱚᱧ ᱡᱟᱹᱯᱤᱫ ᱡᱚᱝᱟᱜᱼᱟ᱾ ᱪᱟᱵᱟᱭᱮᱱᱟ, ᱱᱟᱯᱟᱭᱮᱱᱟ, 100 ᱥᱮᱴᱮᱨ᱾ ᱡᱟᱹᱯᱤᱫ ᱥᱟᱱᱟᱭᱮᱫ ᱢᱮᱭᱟ᱾ ᱟᱫᱚ 100 ᱥᱮᱴᱮᱨ᱾ ᱨᱟᱹᱥᱠᱟᱹ ᱛᱮ ᱡᱟᱹᱯᱤᱫ ᱥᱟᱱᱟᱭᱮᱫ ᱢᱮᱭᱟ᱾ ᱵᱟᱝᱟ, ᱠᱟᱹᱢᱤ ᱫᱚ ᱪᱟᱵᱟᱭᱮᱱᱟ ᱥᱮ 100 ᱪᱟᱵᱟᱭᱮᱱᱟ? ᱪᱟᱵᱟ ᱫᱚ ᱵᱟᱝ ᱪᱟᱵᱟᱭᱮᱱᱟ᱾ ᱟᱸᱡᱚᱢ ᱢᱮ ᱱᱟ᱾ ᱢᱮᱱᱮᱧ ᱡᱟᱹᱯᱤᱫ ᱠᱷᱟᱱ ᱫᱚ ᱜᱟᱯᱟ ᱠᱷᱚᱱᱟᱜ ᱡᱟᱹᱯᱤᱫ ᱢᱮ᱾ ᱦᱮᱸ᱾ ᱛᱮᱦᱮᱧ ᱟᱹᱞᱤᱧᱟᱜ ᱠᱟᱛᱷᱟ ᱵᱩᱡᱷᱟᱹᱣ ᱢᱮ᱾ ᱦᱳᱭ᱾ ᱪᱮᱫ ᱵᱩᱡᱷᱟᱹᱣ ᱢᱟᱥᱮ? ᱪᱮᱫ ᱵᱩᱡᱷᱟᱹᱣ ᱢᱮ? ᱦᱮᱸ? ᱮᱱᱟ ᱢᱟ᱾ ᱚᱱᱟ ᱪᱮᱫ ᱠᱚᱧ ᱵᱩᱡᱷᱟᱹᱣᱟ? ᱩᱲᱤᱭᱟ ᱛᱮ ᱪᱮ ᱤᱝᱞᱤᱥ ᱛᱮ ᱪᱮ ᱦᱤᱱᱫᱤ ᱛᱮᱵᱤᱱ ᱞᱟᱹᱭᱟᱹᱧᱟ? ᱤᱝᱞᱤᱥ ᱛᱮ ᱥᱟᱱᱛᱟᱲ ᱛᱮᱜᱮ ᱱᱟᱜ ᱞᱤᱧ ᱞᱟᱹᱭᱟ ᱢᱟ᱾ ᱥᱟᱱᱛᱟᱲ ᱛᱮᱞᱤᱧ ᱞᱟᱹᱭᱟᱢ ᱠᱟᱱᱟ, ᱵᱩᱡᱷᱟᱹᱣ ᱢᱮ᱾ ᱛᱮᱦᱮᱧ ᱫᱚ ᱟᱹᱞᱤᱧᱟᱜ ᱠᱟᱛᱷᱟ᱾ ᱟᱹᱞᱤᱧᱟᱜ ᱠᱟᱛᱷᱟ ᱵᱩᱡᱷᱟᱹᱣ ᱢᱮ᱾ ᱵᱩᱡᱷᱟᱹᱣ ᱠᱮᱜ ᱟᱹᱧ᱾ ᱵᱩᱡᱷᱟᱹᱣ ᱠᱮᱜ ᱟᱹᱧ, ᱞᱟᱸᱫᱟ ᱵᱟᱲᱟᱭᱮᱫᱼᱟ ᱵᱤᱱ᱾ ᱵᱩᱡᱷᱟᱹᱣ ᱧᱟᱢ ᱠᱮᱜ ᱟᱹᱧ᱾ ᱞᱟᱸᱫᱟ ᱵᱟᱲᱟᱭᱮᱫᱼᱟ ᱵᱤᱱ᱾ ᱚᱱᱟ ᱫᱚ ᱵᱟᱝ ᱠᱟᱱᱟ᱾ ᱟᱫᱚ ᱵᱩᱡᱷᱟᱹᱣ ᱵᱤᱱ ᱮᱱᱟ ᱞᱟᱹᱭᱟ᱾ ᱛᱮᱦᱮᱧ 100 ᱮᱯᱤᱥᱳᱰ ᱯᱮ ᱯᱩᱨᱟᱹᱣ ᱠᱮᱜᱼᱟ᱾ ᱯᱩᱨᱟᱹᱣᱮᱱᱟ᱾ ᱛᱚ ᱚᱱᱟ ᱨᱮ ᱢᱮᱱ ᱦᱤᱨᱳᱭᱤᱱ ᱫᱚ ᱚᱠᱚᱭ? ᱟᱢ ᱠᱟᱱᱟᱢ ᱥᱮ? ᱦᱳᱭ, ᱤᱧ ᱜᱮ᱾ ᱟᱢᱮᱢ ᱠᱷᱚᱨᱪᱟᱭᱟ ᱛᱮᱦᱮᱧ ᱫᱚ᱾ ᱦᱳᱭ᱾ ᱠᱷᱚᱨᱪᱟ ᱠᱟᱛᱷᱟ ᱵᱤᱱ ᱞᱟᱹᱭᱮᱫᱼᱟ? ᱦᱳᱭ᱾ ᱚᱦᱚ᱾ ᱚᱱᱟ ᱠᱟᱛᱷᱟ ᱰᱟᱭᱨᱮᱠᱴ ᱵᱟᱹᱵᱤᱱ ᱢᱤᱛᱟᱹᱧ ᱠᱟᱱᱟ, ᱠᱷᱚᱨᱪᱟ ᱵᱚᱨᱪᱟ ᱠᱟᱛᱷᱟ᱾ ᱟᱫᱚ᱾ ᱴᱷᱤᱠ ᱜᱮᱭᱟ ᱛᱚᱵᱮ, ᱛᱤᱱᱟᱹᱜ? 10-10 ᱦᱟᱺᱰᱤ ᱵᱤᱱ ᱧᱩᱭᱟ ᱛᱚ, ᱪᱚᱞᱚ᱾ ᱪᱚᱞᱚ, ᱫᱮ ᱯᱟᱸᱡᱟᱭᱤᱧ ᱵᱤᱱ ᱫᱚ᱾ ᱦᱟᱯᱮ ᱱᱟ, 10 ᱴᱟᱠᱟ ᱛᱮ ᱪᱮᱫ ᱵᱤᱱ ᱪᱤᱠᱟᱹᱣᱟ? ᱟᱫᱚ ᱦᱟᱺᱰᱤ ᱵᱤᱱ ᱧᱩᱭᱟ, ᱠᱷᱚᱨᱪᱟ ᱢᱤᱫᱴᱟᱝ ᱨᱟᱹᱥᱠᱟᱹᱭᱟᱵᱚᱱ ᱨᱮ, ᱦᱮᱸ? ᱡᱤᱞ ᱟᱹᱜᱩᱭ ᱢᱮ᱾ ᱡᱤᱞ? ᱡᱤᱞ ᱟᱨᱦᱚᱸ ᱦᱟᱱᱮ ᱵᱩᱛᱩᱞ ᱛᱮᱭᱟᱜ ᱱᱚᱝᱠᱟ ᱠᱚ ᱞᱟᱹᱭ ᱫᱚ ᱚᱱᱟ᱾ ᱱᱚᱝᱠᱟ? ᱦᱳᱭ, ᱱᱚᱝᱠᱟᱱᱟᱜ᱾ ᱱᱚᱝᱠᱟ ᱵᱩᱛᱩᱞ ᱛᱮᱭᱟᱜ? ᱢᱟᱱᱮ ᱵᱩᱛᱩᱞ ᱛᱮᱭᱟᱜ ᱟᱨᱦᱚᱸ ᱡᱤᱞ? 500 ᱜᱟᱱ᱾ ᱪᱮᱫ ᱱᱟᱜ ᱵᱩᱛᱩᱞ ᱨᱮᱱᱟᱜ ᱪᱮᱫ ᱵᱤᱱ ᱫᱚᱨᱠᱟᱨᱟ? ᱮᱱᱟ ᱪᱮᱫ? ᱵᱤᱭᱟᱨ ᱥᱮ ᱵᱤᱭᱟᱨ᱾ ᱵᱤᱭᱟᱨ, ᱵᱤᱭᱟᱨ᱾ ᱦᱳᱭ ᱱᱟ᱾ ᱵᱤᱭᱟᱨ ᱵᱤᱱ ᱧᱩᱭᱟ? ᱵᱩᱞ ᱵᱩᱞᱩᱜ ᱟᱹᱵᱤᱱ ᱱᱟ᱾ ᱮᱱᱟ ᱵᱩᱞ ᱞᱮᱱᱠᱷᱟᱱ ᱞᱮ ᱛᱮᱦᱮᱧ ᱢᱟ ᱛᱮᱦᱮᱧ ᱫᱚᱞᱤᱧ ᱥᱮᱨᱮᱧ ᱡᱚᱝᱟᱜᱼᱟ ᱟᱫᱚ᱾ ᱵᱤᱭᱟᱨ ᱢᱤᱫᱴᱟᱝ, ᱦᱮᱸ? ᱟᱨ ᱡᱤᱞ ᱫᱚ ᱛᱤᱱᱟᱹᱜ? ᱛᱟᱞᱟ ᱠᱤᱞᱳ ᱜᱟᱱ᱾ ᱤᱱᱟᱹ ᱠᱷᱟᱱ ᱜᱮ ᱢᱚᱪᱟ ᱠᱚ᱾ ᱟᱫᱚ ᱚᱲᱟᱜ ᱨᱮ ᱪᱚᱸᱫᱟ ᱪᱚᱸᱫᱟ ᱠᱟᱛᱮᱧ ᱮᱢᱟ ᱵᱤᱱᱟ ᱥᱮ ᱦᱤᱡᱩᱜ ᱟᱹᱵᱤᱱ? ᱮᱱᱟ ᱵᱟᱝᱟ, ᱦᱟᱱᱛᱮ ᱵᱚ ᱤᱫᱤᱭᱟ᱾ ᱤᱫᱤ ᱛᱮᱵᱚ ᱯᱤᱥᱴᱤᱭᱟ ᱱᱟ᱾ ᱚ, ᱠᱚᱲᱟ ᱠᱚ ᱤᱫᱤ ᱠᱟᱛᱮ ᱦᱟᱱᱛᱮ ᱨᱮᱵᱚᱱ ᱯᱤᱥᱴᱤᱭᱟ᱾ ᱯᱤᱥᱴᱤᱭᱟ᱾ ᱨᱟᱹᱥᱠᱟᱹᱭᱟᱵᱚᱱ ᱵᱟᱝ? ᱨᱟᱹᱥᱠᱟᱹᱭᱟᱵᱚᱱ᱾ ᱛᱟᱯᱚᱨᱮ ᱵᱚᱱ ᱧᱩᱭ ᱛᱮᱵᱚᱱ ᱵᱩᱞ ᱧᱚᱜᱚᱜ ᱛᱮᱵᱚᱱ ᱠᱟᱹᱴᱤᱡ ᱵᱚᱱ ᱮᱱᱮᱡ ᱧᱚᱜᱟ ᱵᱟᱝ? ᱚᱱᱠᱟ ᱫᱚ ᱵᱟᱝᱟ᱾ ᱟᱫᱚ? ᱚ, ᱱᱚᱝᱠᱟ ᱵᱟᱝ? ᱦᱳᱭ᱾ ᱱᱚᱝᱠᱟ, ᱱᱚᱝᱠᱟ᱾ ᱦᱳᱭ᱾ ᱮᱱᱟ ᱤᱧ ᱫᱚ ᱵᱟᱹᱧ ᱪᱟᱞᱟᱜᱼᱟ, ᱟᱹᱵᱤᱱ ᱜᱮ ᱪᱟᱞᱟᱜ ᱵᱤᱱ ᱫᱚ, ᱯᱚᱭᱥᱟᱧ ᱮᱢᱟ ᱵᱤᱱ ᱠᱟᱹᱱᱟᱹᱧ, ᱚᱰᱚᱠ ᱟᱹᱜᱩᱭ᱾ ᱵᱟᱝᱟ, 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 ᱟᱵᱚ ᱫᱚ ᱵᱟᱵᱚ ᱪᱟᱞᱟᱜᱼᱟ᱾ ᱟᱫᱚ? ᱦᱟᱹᱱᱤ ᱵᱚᱱ ᱵᱷᱮᱡᱟᱭᱟ᱾ ᱚᱠᱚᱭ? ᱦᱟᱹᱱᱤ᱾ ᱚᱠᱚᱭ ᱦᱟᱹᱱᱤ? ᱞᱮᱫᱽᱨᱟ᱾ ᱞᱮᱫᱽᱨᱟ ᱵᱚᱱ ᱵᱷᱮᱡᱟᱭᱟ᱾ ᱮᱱᱟ ᱴᱷᱤᱠ ᱜᱮᱭᱟ, ᱯᱷᱳᱱᱟᱭ ᱵᱤᱱ᱾ ᱯᱷᱳᱱᱟᱭ ᱵᱤᱱ, ᱯᱷᱳᱱᱟᱭ, ᱦᱟᱯᱮ, ᱯᱷᱳᱱᱤᱧ ᱟᱹᱜᱩᱭ᱾ ᱦᱮᱞᱳ᱾ ᱦᱮᱞᱳ, ᱞᱮᱫᱽᱨᱟ᱾ ᱦᱟᱯᱮ ᱱᱟ, ᱦᱟᱯᱮ ᱵᱤᱱ᱾ ᱞᱟᱫᱽᱨᱟ᱾ ᱦᱮᱞᱳ᱾ ᱟᱸᱡᱚᱢ ᱦᱚᱪᱚ ᱞᱤᱧ ᱢᱮ᱾ ᱦᱟᱯᱮ ᱱᱚᱛᱮ ᱦᱤᱡᱩᱜ ᱵᱤᱱ ᱥᱮ᱾ ᱦᱮᱞᱳ, ᱞᱟᱫᱽᱨᱟ᱾ ᱦᱮᱸ᱾ ᱞᱟᱫᱽᱨᱟ᱾ ᱤᱭᱟᱹ, ᱟᱞᱮ ᱜᱮᱞᱮ ᱞᱟᱹᱭᱟ᱾ ᱦᱮᱸ, ᱞᱟᱫᱽᱨᱟ᱾ ᱡᱚᱛᱚ ᱦᱚᱲ, ᱦᱳᱭ᱾ ᱦᱮᱸ, ᱦᱮᱡ ᱧᱚᱜᱚᱜ ᱢᱮᱥᱮ ᱠᱟᱹᱴᱤᱡ᱾ ᱦᱳᱭ᱾ ᱠᱟᱹᱢᱤ ᱢᱮᱱᱟᱜᱼᱟ, ᱠᱟᱹᱢᱤ ᱢᱮᱱᱟᱜᱼᱟ᱾ ᱟᱹᱰᱤ ᱟᱨᱡᱮᱱᱴ ᱠᱟᱹᱢᱤ᱾ ᱱᱟᱥᱮᱱᱟᱜ, ᱱᱟᱥᱮᱱᱟᱜ᱾ ᱟᱹᱰᱤ, ᱟᱹᱰᱤ ᱟᱨᱡᱮᱱᱴ ᱜᱮᱭᱟ᱾ Urgent, urgent. ᱱᱤᱛ ᱜᱮ᱾ ᱦᱳᱭ, ᱦᱳᱭ᱾ ᱱᱤᱛᱚᱜ ᱢᱟ ᱜᱮ᱾ ᱛᱚᱵᱮ ᱞᱮ ᱫᱚᱦᱚᱭᱟ᱾ ᱦᱳᱭ, ᱢᱟ, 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 ᱢᱟ᱾ ᱦᱮᱸ, ᱞᱟᱫᱽᱨᱟ, ᱦᱳᱭ, ᱵᱩᱡᱷᱟᱹᱣ᱾ ᱦᱮᱸ᱾ ᱪᱮᱫ ᱞᱮ ᱞᱟᱹᱭᱮᱜᱼᱟ ᱢᱟᱥᱮ? ᱪᱮᱫ? ᱤᱭᱟᱹ, ᱟᱢᱟᱜ ᱥᱠᱩᱴᱤ ᱠᱚ ᱢᱮᱱᱟᱜ ᱛᱟᱢᱟ? ᱦᱳᱭ᱾ ᱪᱟᱞᱟᱣ ᱧᱚᱜᱚᱜ ᱢᱮ ᱪᱷᱚᱠᱚ ᱥᱮᱱ᱾ ᱪᱷᱚᱠᱚ? ᱦᱳᱭ᱾ ᱦᱳᱭ ᱭᱟ᱾ ᱭᱟ, ᱪᱮᱫ ᱪᱤᱠᱟᱹᱭᱟ? ᱡᱤᱞ ᱛᱟᱞᱟ ᱠᱤᱞᱳ ᱟᱹᱜᱩᱭ ᱢᱮ᱾ ᱦᱚᱸ᱾ ᱟᱨ ᱱᱚᱝᱠᱟᱱᱟᱜ ᱟᱹᱜᱩ ᱛᱚᱨᱟᱭ ᱢᱮ᱾ ᱵᱤᱭᱚᱨ ᱢᱤᱫᱴᱟᱝ ᱟᱹᱜᱩ ᱛᱚᱨᱟᱭ ᱢᱮ᱾ ᱵᱟᱵᱟ! ᱭᱟ, ᱛᱮᱦᱮᱧ ᱫᱚ ᱪᱮᱫ ᱠᱩᱥᱤ ᱛᱮ? ᱛᱮᱦᱮᱧ ᱫᱚ ᱟᱹᱛᱩ ᱵᱟᱹᱦᱩ ᱠᱩᱲᱤ᱾ ᱟᱹᱛᱩ ᱵᱟᱹᱦᱩ ᱠᱩᱲᱤ᱾ 100 ᱮᱯᱤᱥᱳᱰ ᱦᱩᱭᱮᱱ ᱫᱚ᱾ 100? ᱟᱨᱮ ᱵᱟᱯ ᱨᱮ, ᱵᱟᱯ ᱨᱮ᱾ ᱚᱱᱟ ᱛᱮᱜᱮ ᱞᱮ ᱡᱤᱱᱤᱥ ᱦᱩᱭᱩᱜ ᱠᱟᱱᱟ, ᱟᱫᱚ 100 ᱫᱷᱟᱹᱵᱤᱡ ᱵᱚᱱ ᱠᱟᱹᱢᱤ ᱠᱮᱜᱼᱟ, ᱵᱩᱡᱷᱟᱹᱣ? ᱦᱚᱸ, ᱦᱚᱸ᱾ ᱟᱫᱚ ᱢᱤᱫᱴᱟᱝ ᱨᱟᱹᱥᱠᱟᱹ, ᱢᱤᱫᱴᱟᱝ ᱞᱟᱸᱜᱟ ᱦᱚᱲᱢᱚ ᱠᱟᱹᱴᱤᱡ ᱡᱤᱨᱟᱹᱣ ᱢᱮᱱᱟᱜᱼᱟ ᱥᱮ ᱵᱟᱝᱟ? ᱦᱳᱭ, ᱦᱳᱭ᱾ ᱟᱵᱚ ᱥᱟᱱᱛᱟᱲ ᱦᱚᱲ ᱡᱚᱠᱷᱚᱱ ᱪᱟᱥᱵᱟᱥ ᱠᱚ ᱡᱤᱨᱟᱹᱜ, ᱜᱚᱢᱦᱟ ᱦᱤᱞᱳᱜ ᱠᱚ ᱡᱤᱨᱟᱹᱣ ᱧᱚᱜᱚᱜᱼᱟ᱾ ᱦᱚᱸ, ᱡᱤᱨᱟᱹᱣ ᱧᱚᱜᱚᱜᱼᱟ ᱠᱚ, ᱦᱳᱭ᱾ ᱯᱤᱴᱷᱟᱹ ᱧᱚᱜᱟ ᱠᱚ, ᱡᱤᱞ ᱫᱟᱠᱟ᱾ ᱦᱚᱸ᱾ ᱚᱱᱠᱟ ᱜᱮ ᱟᱵᱚ ᱫᱚ ᱦᱟᱸᱜ ᱛᱮᱦᱮᱧ ᱵᱚᱱ ᱡᱤᱨᱟᱹᱣ ᱧᱚᱜᱚᱜᱼᱟ᱾ ᱡᱤᱨᱟᱹᱣ ᱧᱚᱜᱚᱜᱼᱟ ᱟᱵᱚ ᱛᱮᱦᱮᱧ ᱟᱫᱚ᱾ ᱟᱪᱪᱷᱟ, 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 ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ ᱦᱩᱭᱱᱟ? ᱦᱚᱸ᱾ ᱯᱚᱭᱥᱟᱧ ᱮᱢᱟᱢ ᱠᱟᱱᱟ, ᱦᱚᱸ᱾ ᱟᱢ ᱪᱟᱞᱟᱜ ᱢᱮ, ᱞᱚᱜᱚᱱ ᱟᱹᱜᱩᱭ ᱢᱮ᱾ ᱦᱚᱸ᱾ ᱦᱮᱱᱟ, ᱤᱭᱟᱹ, ᱫᱟᱭᱤᱛᱛᱚ ᱵᱚᱱ ᱵᱷᱟᱜᱽ ᱩᱛᱟᱹᱨᱚᱜᱼᱟ᱾ ᱪᱮᱫ? ᱟᱹᱵᱤᱱ, ᱤᱭᱟᱹ, ᱚᱠᱚᱭ ᱢᱤᱫ ᱦᱚᱲ ᱠᱚᱲᱦᱟ ᱟᱹᱜᱩᱭ ᱵᱤᱱ᱾ ᱠᱚᱲᱦᱟ ᱤᱧ᱾ ᱟᱢ᱾ ᱟᱨ ᱠᱟᱹᱴᱤᱡ ᱥᱩᱱᱩᱢ ᱟᱹᱜᱩ ᱛᱚᱨᱟ ᱠᱟᱜ ᱵᱤᱱ᱾ ᱤᱧ ᱦᱚᱧ ᱟᱹᱜᱩᱭᱟ᱾ ᱥᱩᱱᱩᱢ, ᱦᱮᱸ᱾ ᱠᱟᱹᱴᱤᱡ ᱥᱩᱱᱩᱢ ᱛᱮᱫᱚ ᱪᱮᱫ ᱦᱩᱭᱩᱜᱼᱟ? ᱦᱳᱭ, ᱦᱳᱭ, ᱰᱷᱮᱨ ᱧᱚᱜ ᱥᱩᱱᱩᱢ᱾ ᱟᱨ ᱵᱩᱞᱩᱝ ᱠᱚ, ᱚᱱᱟ ᱢᱤᱫᱴᱟᱝ ᱤᱭᱟᱹ ᱟᱪᱪᱷᱟ, ᱨᱮ ᱤᱭᱟᱹ, ᱠᱷᱟᱹᱞᱤ ᱡᱤᱞ ᱟᱨ ᱚᱱᱟ ᱵᱤᱭᱟᱨ ᱜᱮ? ᱤᱱᱟᱹ, ᱤᱱᱟᱹ᱾ ᱦᱳᱭ, ᱤᱱᱟᱹ ᱜᱮ ᱛᱚ? ᱤᱱᱟᱹ ᱜᱮ᱾ ᱜᱤᱞᱟᱹᱥ, ᱜᱤᱞᱟᱹᱥ᱾ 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 ᱦᱳᱭ᱾ ᱦᱮᱸ᱾ ᱱᱮ, ᱱᱮ, ᱛᱤᱱᱟᱹᱜ ᱦᱩᱭᱩᱜ ᱠᱟᱱᱟ? ᱫᱮ, ᱯᱩᱭᱥᱟᱹᱧ ᱮᱢᱟᱢ ᱠᱟᱱᱟ ᱱᱟᱜ᱾ ᱫᱮ, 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 ᱫᱮ᱾ ᱥᱚᱠᱛᱚ ᱨᱮᱭᱟᱲ ᱜᱮᱭᱟ, ᱵᱟᱵᱟ᱾ ᱮ ᱢᱟ, ᱮ ᱢᱟ, ᱥᱚᱠᱛᱚ ᱨᱮᱭᱟᱲ, ᱤᱧ ᱫᱚ ᱛᱤ ᱠᱚ ᱤᱭᱟᱹ ᱪᱟᱵᱟᱭᱮᱱ ᱛᱤᱧᱟ᱾ ᱯᱩᱨᱟᱹ ᱨᱮᱭᱟᱲ ᱵᱟ? ᱳᱦᱳ᱾ ᱪᱮᱫ ᱮᱢ ᱟᱹᱜᱩ ᱠᱮᱜᱼᱟ? ᱪᱮᱫ ᱚᱞ ᱟᱠᱟᱱᱟ ᱱᱚᱣᱟ ᱫᱚ? ᱭᱟ, ᱱᱚᱣᱟ ᱫᱚ ᱠᱤᱝ ᱯᱷᱤᱥᱚᱨ᱾ ᱯᱷᱤᱥᱚᱨ ᱠᱤᱝ? ᱠᱤᱝ, ᱭᱟ, ᱠᱤᱝ ᱯᱷᱤᱥᱚᱨ, ᱠᱤᱝ ᱯᱷᱤᱥᱚᱨ᱾ ᱠᱤᱝ ᱯᱷᱤᱥᱚᱨ ᱵᱟ? ᱟᱫᱚ ᱱᱚᱣᱟ ᱵᱟᱢ ᱧᱮᱞᱮᱜᱼᱟ, ᱱᱚᱰᱮ ᱪᱮᱫ ᱚᱞ ᱟᱠᱟᱱᱟ? ᱱᱚᱰᱮ? ᱦᱳᱭ, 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 ᱱᱚᱣᱟ ᱠᱚᱨᱮ ᱱᱚᱜᱼᱚᱭ᱾ ᱥᱟᱵ ᱢᱮ, ᱥᱟᱵ ᱢᱮ᱾ ᱦᱚᱸ᱾ ᱜᱤᱞᱟᱹᱥ ᱠᱚᱢ ᱟᱹᱜᱩ ᱠᱟᱜᱼᱟ ᱥᱮ? ᱜᱤᱞᱟᱹᱥ ᱤᱧ ᱟᱹᱜᱩ ᱠᱟᱜᱼᱟ᱾ ᱚᱱᱟ ᱡᱤᱞ ᱠᱟᱱᱟ ᱵᱟ? ᱦᱳᱭ᱾ ᱡᱟᱦᱳ, ᱠᱟᱹᱴᱤᱡ ᱵᱚᱱ ᱨᱟᱹᱥᱠᱟᱹ ᱧᱚᱜᱟ ᱥᱮ ᱪᱮᱫ? ᱦᱚᱸ, ᱦᱚᱸ᱾ ᱤᱭᱟᱹ, ᱟᱢ ᱫᱚ ᱮᱢ ᱦᱟᱴᱟᱜ ᱞᱮᱛᱮ ᱨᱩᱣᱟᱹᱲ ᱢᱮ, ᱦᱳᱭ᱾ ᱜᱟᱯᱟ ᱦᱟᱸᱜ ᱟᱨᱦᱚᱸ ᱦᱤᱡᱩᱜ ᱢᱮ᱾ ᱪᱮᱫ ᱞᱮᱠᱟᱱ ᱠᱟᱛᱷᱟᱭᱟ ᱱᱚᱣᱟ ᱫᱚᱭᱟ? ᱦᱮᱸ? ᱪᱮᱫ ᱞᱮᱠᱟᱱ ᱠᱟᱛᱷᱟ ᱱᱚᱣᱟ ᱫᱚ? ᱢᱮᱱᱫᱚ? ᱢᱟᱱᱮ, ᱤᱧ ᱫᱚ ᱠᱷᱟᱹᱞᱤ ᱟᱹᱜᱩ ᱜᱤᱧ ᱜᱟᱱ ᱞᱮᱱ ᱛᱟᱦᱮᱸᱫ᱾ ᱟᱫᱚ ᱟᱹᱜᱩ, ᱟᱫᱚ ᱢᱤᱫᱴᱟᱝ ᱫᱚ ᱛᱤᱱᱟᱹᱜ ᱦᱚᱲ ᱵᱚᱱ ᱦᱩᱭᱩᱜᱼᱟ, ᱵᱩᱡᱷᱟᱹᱣ? ᱭᱟ, ᱤᱧ ᱠᱟᱹᱴᱤᱡ ᱪᱩᱞᱩᱝ᱾ ᱠᱟᱹᱴᱤᱡ ᱪᱩᱞᱩᱝ? ᱦᱳᱭ᱾ ᱟᱢ ᱦᱚᱸᱢ ᱟᱥᱟᱜ ᱠᱟᱱ ᱜᱮᱭᱟ᱾ ᱟᱥᱟ, ᱟᱫᱚ ᱵᱟᱢ ᱟᱥᱟᱜᱼᱟ ᱥᱮ? ᱟᱨ ᱡᱤᱞ ᱠᱩᱴᱤ ᱛᱟᱱᱟᱜ ᱞᱮ ᱦᱟᱹᱴᱤᱧ ᱟᱢᱟ, ᱡᱟᱝ ᱜᱟᱱ, ᱵᱟᱨᱭᱟ ᱜᱟᱱ ᱡᱟᱝ᱾ ᱡᱟᱝ ᱫᱚ ᱵᱟᱝ, ᱠᱩᱴᱤ ᱨᱮᱦᱚᱸ ᱵᱟᱨᱭᱟ ᱜᱟᱱ ᱨᱮᱦᱚᱸ᱾ ᱵᱟᱨᱭᱟ ᱜᱟᱱ ᱠᱩᱴᱤ? ᱦᱚᱸ᱾ ᱱᱚᱣᱟ ᱦᱚᱸ ᱦᱟᱛᱟᱣ ᱢᱮ, ᱚᱱᱟ ᱦᱚᱸ ᱤᱧ ᱫᱚ ᱦᱤᱥᱟᱹᱵ ᱠᱟᱛᱮ ᱚᱱᱟ ᱠᱷᱟᱹᱛᱤᱨ ᱤᱧ ᱫᱚ ᱜᱤᱞᱟᱹᱥ ᱠᱚᱧ ᱟᱹᱜᱩ ᱞᱮᱜᱼᱟ᱾ ᱟᱯᱮ ᱫᱚ ᱟᱹᱰᱤ ᱤᱭᱟᱹ ᱦᱚᱲ ᱠᱟᱱᱟ ᱯᱮ, ᱤᱧ ᱠᱟᱹᱴᱤᱡ ᱪᱩᱞᱩᱝ ᱱᱟᱜ ᱠᱚ ᱥᱟᱨᱮᱡ ᱤᱧ᱾ ᱦᱮᱸ, ᱴᱷᱤᱠ ᱜᱮᱭᱟ, ᱟᱞᱚᱢ ᱟᱹᱲᱤᱥᱚᱜᱼᱟ, ᱟᱞᱚᱢ ᱠᱟᱹᱦᱤᱥ ᱛᱮᱫᱚ ᱟᱢᱟᱜ ᱢᱚᱱᱮ ᱫᱚ ᱞᱚ᱾ ᱦᱚᱸ, ᱦᱚᱸ᱾ ᱪᱚᱞᱚ᱾ ᱚᱠᱟ ᱤᱭᱟᱹ ᱥᱮᱫ ᱮᱢ ᱫᱩᱲᱩᱵ ᱮᱱᱟ, ᱩᱞᱴᱟᱹ ᱥᱮᱫ ᱨᱮ? ᱚᱠᱚᱭ? ᱦᱮᱸ? ᱟᱢ ᱜᱮ᱾ ᱪᱮᱫ ᱵᱤᱱ ᱞᱟᱹᱭᱮᱫᱼᱟ? ᱦᱟᱱᱟ ᱯᱟᱥᱴᱟ ᱫᱚ ᱵᱟᱢ ᱫᱩᱲᱩᱵ ᱞᱮᱱᱟ? ᱱᱟᱣᱟ ᱯᱟᱥᱴᱟ ᱫᱩᱲᱩᱵ ᱢᱮ, ᱚᱱᱛᱮ ᱫᱚ ᱱᱚᱣᱟ ᱠᱟᱱᱟ᱾ ᱱᱟᱣᱟ ᱯᱟᱥᱴᱟ ᱵᱟ? ᱛᱮᱦᱮᱧ ᱫᱚ ᱟᱢᱟᱜ ᱯᱟᱹᱲᱤ ᱠᱟᱱᱟ ᱱᱟ᱾ ᱦᱳᱭ ᱱᱟ᱾ ᱛᱮᱦᱮᱧ ᱫᱚ ᱟᱢᱮᱢ ᱪᱚᱸᱫᱟᱭᱟ᱾ ᱵᱟᱭ ᱞᱟᱹᱭ᱾ ᱤᱧ ᱫᱚ ᱥᱩᱱᱩᱢᱤᱧ ᱫᱩᱞ ᱟᱭᱟ᱾ ᱦᱳᱭ, ᱦᱳᱭ, ᱦᱳᱭ᱾ ᱟᱹᱰᱤ ᱠᱚᱯᱮᱭᱚᱜ ᱟᱛᱮ ᱵᱤᱱ ᱤᱭᱟᱹ ᱫᱮ, ᱫᱮ, ᱢᱟ ᱫᱩᱞ ᱢᱮ᱾ ᱛᱟᱠ ᱵᱤᱱ ᱧᱟᱢ ᱟᱠᱟᱫ ᱠᱤᱱ ᱠᱚᱯᱮᱭᱚᱜᱚᱜ ᱠᱟᱱ᱾ ᱛᱟᱠ ᱵᱤᱱ ᱧᱟᱢᱮᱫ ᱞᱮᱠᱟ ᱵᱤᱱ ᱵᱩᱡᱷᱟᱹᱣᱮᱫᱼᱟ ᱵᱟᱝ? ᱟᱹᱰᱤ ᱢᱮᱫ ᱫᱚ ᱦᱚᱸ, ᱤᱱᱟᱹᱜ ᱜᱮ, ᱦᱟᱯᱮ, ᱤᱱᱟᱹᱜ ᱜᱮ ᱫᱩᱞ ᱟᱠᱚ ᱢᱮ᱾ ᱢᱟᱱᱮ ᱡᱤᱱᱤᱥ ᱦᱩᱭᱩᱜ ᱠᱟᱱᱟ, ᱡᱟᱹᱥᱛᱤ ᱥᱩᱱᱩᱢ ᱵᱚᱭᱞᱟᱨ ᱠᱷᱚᱡ, ᱚᱱᱟ ᱥᱤᱢ ᱡᱤᱞ ᱠᱷᱚᱡ ᱟᱨᱦᱚᱸ ᱥᱩᱱᱩᱢ ᱩᱰᱩᱠᱚᱜᱼᱟ᱾ ᱟᱨ ᱱᱚᱰᱮ ᱠᱷᱚᱡ ᱧᱟᱧᱟᱢᱟᱭᱟ᱾ ᱦᱳᱭ, ᱦᱳᱭ᱾ ᱢᱤᱫᱴᱮᱱ ᱠᱟᱹᱢᱤ ᱢᱮᱥᱮ, ᱫᱟᱜ ᱟᱹᱜᱩ ᱜᱚᱫ ᱠᱟᱜ ᱛᱟᱵᱚᱱ ᱢᱮ ᱫᱚ᱾ ᱫᱟᱜ ᱟᱹᱜᱩᱭᱟᱹᱧ? ᱦᱳᱭ, ᱢᱤᱫ ᱵᱩᱛᱩᱞ ᱫᱟᱜ ᱟᱹᱜᱩ ᱫᱚ ᱵᱟᱝᱟ᱾ ᱟᱫᱚ? ᱟᱢ ᱫᱚ ᱧᱩ ᱫᱟᱜ᱾ ᱱᱩᱭ ᱫᱚ ᱫᱟᱜ ᱟᱹᱜᱩᱭᱟᱭ ᱞᱟᱹᱭ᱾ ᱫᱟᱜ ᱞᱮ ᱞᱟᱜᱟᱜᱼᱟ ᱥᱮ ᱟᱨ? ᱭᱟ, ᱤᱧ ᱫᱚᱧ ᱵᱩᱡᱷᱟᱹᱣ ᱠᱮᱭᱟ, ᱫᱟᱜ ᱟᱹᱜᱩᱭᱟᱹᱧ ᱤᱧ᱾ ᱡᱚᱨᱤᱭᱟ ᱠᱟᱛᱷᱟ ᱫᱚ ᱵᱟᱞᱮ ᱟᱫᱚ? ᱫᱩ, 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 ᱫᱩ᱾ ᱦᱚᱸ, ᱦᱚᱸ, ᱴᱷᱤᱠ ᱜᱮᱭᱟ᱾ ᱫᱩ ᱞᱚᱜᱚᱱ᱾ ᱚᱱᱟ ᱡᱩᱞᱩᱜ ᱠᱟᱱᱟ ᱱᱟ, ᱟᱞᱚᱢ ᱚᱝ ᱟᱱᱟ᱾ ᱚ ᱦᱚᱸ᱾ ᱧᱮᱞᱮ ᱢᱮᱥᱮ ᱡᱩᱢᱲᱤ ᱥᱟᱹᱲᱤ᱾ ᱮᱱᱟ ᱧᱮᱞᱮ ᱠᱟᱱᱟᱢ ᱥᱮ, ᱟᱞᱟᱝ ᱪᱮᱫ ᱞᱮᱠᱟ ᱟᱸᱥ ᱦᱚᱪᱚᱭᱮᱫ ᱞᱟᱝᱟ᱾ ᱟᱫᱚ? ᱮᱱᱟ ᱟᱹᱞᱤᱧ ᱵᱟᱠᱷᱨᱟᱢ ᱟᱹᱜᱩ ᱠᱟᱜᱼᱟ ᱥᱮ ᱟᱢ ᱵᱟᱠᱷᱨᱟ ᱜᱮᱢ ᱟᱹᱜᱩ ᱠᱟᱜᱼᱟ? ᱢᱟᱥᱮ ᱞᱟᱹᱭ ᱢᱮ᱾ ᱟᱞᱚᱵᱤᱱ ᱨᱚᱲᱟ᱾ ᱵᱟᱹᱞᱤᱧ ᱨᱚᱲᱟ᱾ ᱵᱷᱟᱹᱜᱤ ᱠᱟᱱᱟ᱾ ᱨᱚᱲ ᱢᱮ ᱱᱟ, ᱨᱚᱲ ᱢᱮ, ᱵᱟᱭ ᱨᱚᱲ ᱫᱟᱲᱮᱭᱟᱜ ᱠᱟᱱᱟ᱾ ᱢᱟ, ᱚᱱᱟ ᱦᱚᱸ ᱵᱟᱭ ᱧᱮᱞᱚᱜ ᱠᱟᱱᱟ᱾ ᱮᱱᱟ ᱩᱱᱟᱹᱜ ᱞᱚᱞᱚ ᱟᱫᱚ ᱢᱟᱥᱮ ᱪᱤᱠᱟᱹᱛᱮ ᱢᱚᱪᱟ ᱨᱮᱭ ᱥᱟᱢᱵᱟᱭᱟ, ᱚᱱᱟ ᱜᱮ ᱢᱟᱨᱟᱝ᱾ ᱞᱮᱠᱟᱨᱮ ᱥᱟᱢᱵᱟᱭᱟ ᱟᱡ ᱜᱮ ᱵᱟᱲᱟᱭᱟ ᱚᱱᱟ ᱫᱚ᱾ ᱮᱞᱟ, ᱮᱱᱟ ᱠᱟᱛᱷᱟ ᱫᱚ ᱦᱩᱭᱩᱜ ᱠᱟᱱᱟ ᱵᱩᱡᱷᱟᱹᱣ᱾ ᱢᱟᱱᱮ ᱦᱩᱭᱩᱜ ᱠᱟᱱᱟ, ᱮᱱᱟᱝ ᱞᱤᱧ ᱪᱟᱠᱷᱟ ᱠᱮᱫ ᱫᱚ 15 ᱢᱤᱱᱤᱴ ᱢᱟᱲᱟᱝ ᱨᱮ, ᱦᱮᱸ᱾ ᱚᱱᱟ ᱠᱟᱹᱴᱤᱡ ᱵᱩᱞᱩᱝ ᱚᱠᱟ ᱞᱮᱠᱟ ᱛᱮᱞᱤᱧ ᱵᱩᱡᱷᱟᱹᱣ ᱠᱮᱜᱼᱟ᱾ ᱟᱨ ᱱᱚᱣᱟ ᱫᱚ? ᱵᱩᱞᱩᱝ ᱛᱟᱨᱯᱚᱨᱮ ᱵᱤᱱ ᱮᱢ ᱠᱮᱜᱼᱟ ᱥᱮ? ᱤᱱᱟᱹ ᱯᱚᱨᱮ ᱢᱟᱹᱨᱤᱪ ᱵᱟᱹᱧ ᱴᱷᱤᱠᱟᱹ ᱞᱮᱜᱼᱟ᱾ ᱛᱟᱨᱯᱚᱨᱮ ᱥᱟᱥᱟᱝ ᱵᱟᱢ ᱴᱷᱤᱠᱟᱹ ᱞᱮᱜᱼᱟ᱾ ᱦᱳᱭ᱾ ᱛᱟᱨᱯᱚᱨᱮ ᱟᱹᱲᱩ ᱵᱟᱢ ᱴᱷᱤᱠᱟᱹ ᱞᱮᱜᱼᱟ, ᱟᱫᱟ ᱟᱠᱟᱱᱟ ᱥᱮ ᱵᱟᱝ? ᱦᱳᱭ, ᱚᱸᱰᱮ ᱡᱚᱛᱚᱱᱟᱜ ᱱᱟᱢ ᱴᱷᱤᱠᱟᱹ ᱫᱟᱲᱮᱭᱟᱜ ᱠᱟᱱ ᱛᱤᱧᱟᱹ ᱱᱟ ᱠᱟᱛᱷᱟ᱾ ᱮᱱᱟ ᱪᱚᱸᱫᱟ ᱨᱮ ᱱᱚᱰᱮᱧ ᱜᱷᱟᱱᱴᱟᱭᱮᱫᱟ, ᱟᱫᱚ ᱵᱟᱹᱧ ᱴᱷᱤᱠᱟᱹ ᱫᱟᱲᱮᱭᱟᱜᱼᱟ ᱵᱟᱱᱟ᱾ ᱮᱱᱟ ᱫᱟᱹᱭ᱾ ᱦᱮᱸ? ᱮᱱᱟ ᱢᱤᱫᱴᱟᱝ ᱠᱟᱹᱢᱤ ᱢᱮ ᱵᱩᱡᱷᱟᱹᱣ᱾ ᱦᱮᱸ᱾ ᱟᱨ ᱢᱚᱬᱮ ᱛᱩᱨᱩᱭ ᱜᱚᱴᱟᱝ ᱜᱩᱴᱤ ᱢᱮᱱᱟᱜᱼᱟ᱾ ᱦᱮᱸ᱾ ᱱᱚᱜᱼᱚ ᱱᱟ ᱵᱟᱹᱴᱤ ᱨᱤᱧ ᱞᱩᱣᱟᱢ ᱠᱟᱱᱟ, ᱢᱤᱫ ᱫᱮᱠᱷᱟ ᱨᱮ ᱡᱚᱢ ᱪᱟᱵᱟ ᱩᱛᱟᱹᱨ ᱢᱮ ᱟᱫᱚ᱾ ᱮᱱᱟ ᱚᱱᱠᱟ ᱤᱭᱟᱹ ᱠᱟᱛᱷᱟ ᱫᱚ ᱟᱞᱚᱢ ᱞᱟᱹᱭᱟ᱾ ᱮᱱᱟ ᱟᱫᱚ ᱪᱟᱵᱟ ᱨᱮ ᱪᱟᱵᱟᱭᱮᱱᱟ, ᱟᱫᱚ ᱱᱤᱱᱟᱹᱜ ᱛᱮ ᱫᱟᱜ ᱥᱟᱨᱮᱡ ᱠᱚᱜᱼᱟ, ᱮᱠᱞᱟ ᱛᱮᱜᱮ ᱡᱚᱢ ᱪᱟᱵᱟᱭ ᱢᱮ᱾ ᱦᱳᱭ, ᱦᱳᱭ᱾ ᱟᱫᱚᱞᱤᱧ ᱠᱚᱭᱚᱜ ᱵᱟᱲᱟ ᱢᱮᱭᱟ ᱟᱢ ᱜᱮ᱾ ᱱᱚᱜᱼᱚ ᱱᱚᱣᱟ ᱦᱚᱸᱛᱟᱢ ᱪᱤᱥᱴᱤ᱾ ᱮᱱᱟ ᱟᱹᱜᱩ ᱢᱟᱧ ᱟᱹᱜᱩ ᱦᱚᱪᱚ ᱠᱮᱫᱮᱭᱟ, ᱮᱠᱞᱟ ᱛᱮᱜᱮ ᱡᱚᱛᱚᱭ ᱡᱚᱢ ᱪᱟᱵᱟ ᱠᱮᱫ᱾ ᱮᱱᱟ ᱪᱮᱫ ᱢᱟᱥᱮ? ᱮᱱᱟ ᱵᱟᱹᱧ ᱪᱟᱵᱟ ᱠᱟᱜᱼᱟ᱾ ᱪᱮᱫ ᱵᱟᱢ ᱪᱟᱵᱟ ᱟᱠᱟᱫ? ᱮᱱᱟ ᱱᱤᱱᱟᱹᱜ ᱫᱚ ᱪᱮᱫᱟᱜ ᱮᱢ ᱥᱟᱨᱮᱡ ᱠᱟᱜᱼᱟ? ᱮᱱᱟ ᱱᱤᱭᱟᱹ ᱦᱚᱸ ᱪᱟᱵᱟᱭ ᱢᱮ, ᱡᱚᱢ ᱪᱟᱵᱟᱭ ᱢᱮ᱾ ᱫᱮ, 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 ᱤᱧ ᱫᱚ ᱱᱚᱣᱟ ᱠᱚᱫᱚ ᱟᱫᱚ ᱵᱟᱹᱧ ᱡᱚᱢᱟ ᱵᱟᱠᱷᱟᱡ ᱫᱚ᱾ ᱤᱭᱟᱹ ᱵᱤᱭᱟᱨ ᱜᱮ ᱫᱮ, ᱵᱤᱭᱟᱨ ᱫᱮ᱾ ᱮᱱᱟ, ᱚᱱᱟ ᱨᱟᱲᱟᱭ ᱢᱮ, ᱵᱤᱭᱟᱨ ᱨᱟᱲᱟᱭ ᱢᱮ᱾ ᱭᱟ, ᱪᱮᱞᱮ ᱦᱟᱹᱞᱤ? ᱦᱮᱸ? ᱭᱟ, ᱯᱮ ᱥᱟᱨᱮᱡ ᱟᱠᱟᱫ ᱜᱮᱭᱟ ᱥᱮ ᱯᱮ ᱪᱟᱵᱟ ᱠᱮᱜᱼᱟ ᱭᱟ? ᱢᱮᱱᱟᱜ ᱜᱮᱭᱟ, ᱠᱷᱟᱹᱞᱤ ᱱᱩᱠᱤᱱ ᱜᱮᱠᱤᱱ ᱨᱟᱹᱜᱤᱜ ᱠᱟᱱᱟ, ᱤᱧ ᱜᱮᱠᱤᱱ ᱨᱟᱹᱜᱤᱜ ᱠᱟᱱᱟ᱾ ᱚᱱᱟ ᱫᱚᱢ ᱪᱟᱠᱷᱟᱭᱟ ᱥᱮ ᱵᱟᱝᱟ ᱢᱟᱥᱮ? ᱭᱟ, ᱦᱳᱭ, ᱚᱱᱟ ᱵᱩᱞᱩᱝ ᱫᱚ ᱟᱫᱟ ᱟᱠᱟᱱᱟ ᱥᱮ ᱢᱟᱹᱨᱤᱪ ᱟᱫᱟ ᱟᱠᱟᱱᱟ ᱥᱮ ᱵᱟᱝᱟ? ᱢᱤᱫᱴᱟᱝ ᱡᱚᱢ ᱡᱚᱠᱷᱟᱡ ᱯᱮ ᱵᱟᱪᱷᱟᱣᱟ᱾ ᱱᱚᱜᱼᱚᱭ ᱧᱮᱞ ᱢᱮ ᱞᱮᱫᱽᱨᱟ᱾ ᱱᱚᱜᱼᱚᱭ ᱥᱟᱨᱮᱡ ᱟᱠᱟᱱᱟ ᱵᱟᱨ ᱜᱟᱱᱰᱟ ᱜᱟᱱ᱾ ᱭᱟ, ᱩᱱᱟᱹᱜ ᱜᱟᱱ ᱡᱤᱞᱤᱧ ᱟᱹᱜᱩ ᱞᱮᱫ ᱫᱚ? ᱦᱮᱸ? ᱩᱱᱟᱹᱜ ᱜᱟᱱ ᱡᱤᱞᱤᱧ ᱟᱹᱜᱩ ᱞᱮᱫ ᱫᱚ? ᱞᱩᱥᱨᱤ ᱫᱚ ᱪᱟᱠᱷᱟ ᱪᱟᱠᱷᱟ ᱛᱮ 250 ᱜᱟᱱ ᱢᱟ ᱡᱚᱢ ᱪᱟᱵᱟ ᱠᱮᱫ᱾ ᱤᱧ ᱫᱚ ᱫᱟᱜ ᱟᱹᱜᱩ ᱯᱮ ᱵᱷᱮᱡᱟ ᱠᱤᱫᱤᱧ ᱛᱮ, ᱟᱫᱚ ᱤᱱᱟᱹ ᱠᱷᱟᱱ ᱟᱫᱚ ᱟᱢ ᱦᱮᱴ᱾ ᱦᱳᱭ, ᱫᱟᱜ ᱫᱚ ᱮᱢᱟᱭ ᱢᱮ, ᱢᱩᱪᱟᱹᱫ ᱨᱮ ᱫᱩᱞ ᱡᱚᱝ ᱠᱟᱜ ᱢᱮ᱾ ᱠᱷᱟᱨᱟᱯ ᱟᱞᱚᱯᱮ ᱢᱚᱱᱮᱭᱟ, ᱵᱩᱡᱷᱟᱹᱣ? ᱪᱮᱫ ᱞᱮ ᱢᱚᱱᱮᱭᱟ? ᱠᱷᱟᱨᱟᱯ ᱟᱞᱚᱯᱮ ᱢᱚᱱᱮᱭᱟ᱾ ᱦᱮᱸ᱾ ᱱᱟᱥᱮᱱᱟᱜ ᱤᱥᱤᱱ ᱡᱟᱹᱥᱛᱤ ᱱᱟ ᱥᱮ ᱠᱚᱢ ᱮᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱛᱟᱦᱮᱱᱟ, ᱛᱟᱦᱮᱱᱟ᱾ ᱟᱢᱟᱜ ᱴᱷᱤᱠᱟᱹ ᱫᱚᱨᱠᱟᱨ ᱵᱟᱝ᱾ ᱦᱮᱸ? ᱛᱟᱦᱮᱱᱚᱜ ᱱᱟ᱾ ᱮ ᱞᱮᱫᱽᱨᱟ᱾ ᱢᱤᱫᱴᱟᱝ ᱤᱧ ᱪᱟᱠᱷᱟ ᱧᱚᱜ ᱠᱮᱭᱟ᱾ ᱮ ᱞᱮᱫᱽᱨᱟ, ᱟᱢ ᱪᱮᱫ ᱩᱱᱤᱭᱟᱜ ᱠᱟᱛᱷᱟ ᱟᱞᱚᱢ ᱟᱸᱡᱚᱢᱟ, ᱵᱤᱭᱟᱨ ᱨᱟᱲᱟᱭ ᱢᱮ᱾ ᱵᱤᱭᱟᱨ ᱨᱟᱲᱟᱭ ᱢᱮ᱾ ᱨᱟᱲᱟᱭ ᱢᱮ᱾ ᱨᱟᱲᱟᱭ ᱢᱮ, ᱚᱱᱟ ᱫᱚ ᱟᱵᱚ ᱵᱚᱱ ᱮᱢᱟᱜᱟᱜ ᱵᱟᱠᱷᱟᱡ ᱫᱚ᱾ ᱦᱳᱭ, ᱴᱷᱤᱠ ᱜᱮᱭᱟ, ᱛᱚᱵᱮ ᱡᱚᱠᱷᱚᱱ ᱯᱮ ᱞᱟᱹᱭᱮᱜᱼᱟ, ᱫᱮ ᱵᱳᱛᱚᱞ ᱤᱭᱟᱹ ᱨᱮᱰᱤ ᱢᱮ᱾ ᱦᱳᱭ᱾ ᱵᱳᱛᱚᱞ ᱨᱮᱰᱤ ᱢᱮ᱾ ᱱᱟᱱᱟ ᱫᱚ ᱠᱚᱲᱦᱟ ᱨᱮᱜᱮ ᱛᱟᱦᱮᱱᱟ ᱪᱮ ᱵᱚᱱ ᱟᱬᱜᱚᱭᱟ ᱵᱟᱹᱴᱤ ᱨᱮ? ᱦᱳᱭ, ᱚᱱᱟ ᱵᱟᱹᱴᱤ ᱨᱤᱧ ᱞᱩᱭ ᱞᱟᱜᱟᱜ᱾ ᱞᱩᱭ ᱢᱮ, ᱞᱩᱭ ᱢᱮ᱾ ᱢᱮᱱᱟᱜ ᱛᱟᱢᱟ ᱚᱱᱟ ᱦᱟᱸᱜ ᱟᱨᱚ ᱦᱤᱞᱤᱭᱟ, ᱱᱚᱜᱼᱚᱭ᱾ ᱱᱚᱡᱚᱨᱟᱜ ᱠᱟᱱᱟ᱾ ᱦᱮᱸ, ᱦᱮᱸ᱾ ᱱᱚᱜᱼᱚᱭ, ᱫᱟᱹᱭ ᱱᱟ, ᱱᱚᱜᱼᱚᱭ ᱧᱮᱞ ᱢᱮ᱾ ᱤᱧ ᱫᱚ ᱫᱟᱭᱟ ᱜᱤᱧ ᱧᱮᱞᱮᱜᱼᱟ ᱱᱟ᱾ ᱤᱧ ᱦᱚᱸ᱾ ᱯᱷᱤᱥᱴᱤ ᱦᱩᱭᱩᱜ ᱠᱟᱱᱟ ᱥᱮ ᱪᱮᱫ ᱦᱩᱭᱩᱜ ᱮᱱᱟ ᱠᱟᱱᱟ? ᱵᱤᱭᱟᱨ ᱫᱚ ᱟᱞᱟᱝ ᱫᱚ ᱰᱷᱮᱨ ᱧᱚᱜ ᱞᱟᱝ ᱧᱩᱭᱟ᱾ ᱵᱤᱭᱟᱨ ᱫᱚ ᱟᱞᱟᱝ ᱜᱮ ᱰᱷᱮᱨ ᱞᱟᱝ ᱦᱳᱭ ᱱᱟ, ᱵᱤᱭᱟᱨ ᱤᱧ ᱰᱷᱮᱨ ᱵᱤᱱᱟ, ᱵᱟᱠᱷᱟᱡ ᱪᱮᱫ ᱵᱤᱱ ᱱᱚᱝᱠᱟᱜ ᱠᱟᱱᱟ? ᱭᱟ, ᱟᱹᱰᱤ ᱠᱚᱢ ᱜᱮ ᱫᱮᱭᱟ, ᱮᱱᱟᱝ ᱩᱱᱟᱹᱜ ᱡᱤᱞᱤᱧ ᱟᱹᱜᱩ ᱠᱮᱜᱼᱟ ᱢᱟᱥᱮ᱾ ᱫᱮ, ᱱᱚᱛᱮ ᱨᱮ ᱫᱚᱦᱚᱭ ᱢᱮ ᱫᱮ᱾ ᱫᱟᱭᱟ ᱜᱮ᱾ ᱦᱮᱸ? ᱢᱟ᱾ ᱱᱚᱜᱼᱚᱭ ᱰᱷᱮᱨ ᱜᱮᱭᱟ᱾ ᱚ, ᱟᱹᱰᱤ ᱰᱷᱮᱨ ᱱᱟ᱾ ᱞᱟᱡ ᱢᱟ ᱵᱤᱭᱮᱱ ᱛᱟᱢᱟ, ᱟᱢ ᱫᱚ ᱵᱤᱭᱟᱨ ᱫᱚ ᱟᱞᱚᱢ ᱧᱩᱭᱟ, ᱪᱟᱞᱟᱜ ᱢᱮ ᱚᱲᱟᱜ᱾ ᱱᱤᱭᱟᱹ ᱠᱟᱱ ᱜᱮ ᱦᱟᱸᱜ ᱜᱟᱱᱚᱜ ᱛᱟᱵᱚᱱᱟ, ᱟᱫᱚ ᱢᱤᱫᱴᱟᱝ ᱵᱤᱭᱟᱨ ᱨᱮᱫᱚ ᱛᱤᱱᱟᱹᱜ ᱪᱟᱠᱷᱱᱟ? 3 ᱠᱤᱞᱳ ᱜᱟᱱᱤᱧ ᱟᱹᱜᱩᱭᱟ ᱥᱮ ᱪᱮᱫ? ᱟᱫᱚ ᱯᱮ ᱦᱚᱲ ᱡᱩᱫᱤ 3 ᱠᱤᱞᱳ ᱵᱟᱵᱚᱱ ᱡᱚᱢ ᱞᱮᱜᱼᱟ, ᱵᱟᱝᱟ, ᱦᱮᱸ? ᱯᱮ ᱯᱩᱱ ᱦᱚᱲ ᱛᱮ᱾ ᱦᱟᱯᱮ, ᱜᱤᱞᱟᱹᱥ ᱵᱚᱱ ᱥᱟᱵ ᱩᱛᱟᱹᱨᱟᱱ ᱜᱮ᱾ ᱦᱳᱭ, ᱫᱮ, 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 ᱫᱮ᱾ ᱜᱤᱞᱟᱹᱥ ᱵᱚᱱ ᱥᱟᱵ ᱩᱛᱟᱹᱨᱟᱱ ᱜᱮ, ᱢᱤᱫ ᱫᱷᱟᱣ ᱨᱮ ᱜᱤᱞᱟᱹᱥ ᱩᱛᱟᱹᱨ ᱨᱮ ᱡᱟᱦᱟᱸ ᱫᱩᱞ ᱟᱞᱮ ᱢᱮ, ᱵᱩᱡᱷᱟᱹᱣ᱾ ᱦᱚᱸ, ᱦᱚᱸ᱾ ᱤᱧ ᱫᱚ ᱟᱠ ᱯᱟᱠᱟᱣ ᱪᱟᱵᱟᱭᱮᱱᱤᱧ᱾ ᱫᱮ ᱱᱟ, ᱤᱧ ᱢᱤᱫᱴᱟᱝ᱾ ᱟᱹᱨᱩᱵ ᱠᱟᱜ ᱯᱮ ᱥᱮ ᱜᱤᱞᱟᱹᱥ ᱠᱚ᱾ ᱟᱹᱨᱩᱵ ᱩᱛᱟᱹᱨᱟ ᱱᱟ᱾ ᱟᱢ ᱵᱟᱠᱷᱨᱟ ᱚᱱᱟ ᱫᱚ, ᱦᱳᱭ? ᱦᱚᱸ᱾ ᱚᱠᱟ? ᱟᱨᱦᱚᱸ ᱢᱤᱫᱴᱟᱝ ᱡᱟᱹᱥᱛᱤ ᱫᱚᱠᱟᱱᱮ ᱮᱢ ᱵᱟᱹᱲᱛᱤ ᱠᱮᱜᱼᱟ ᱛᱟᱦᱞᱮ? ᱦᱳᱭ, ᱞᱟᱹᱭᱟ ᱯᱮ ᱪᱮᱫ ᱰᱷᱮᱨ ᱮᱢᱟᱱᱚᱜᱼᱟ ᱠᱚ ᱟᱫᱚ᱾ ᱦᱳᱭ, ᱦᱳᱭ᱾ ᱜᱤᱞᱟᱹᱥ ᱯᱮ ᱥᱟᱵ ᱠᱮᱜᱼᱟ? ᱦᱳᱭ᱾ ᱢᱟ, ᱞᱮᱫᱨᱟ ᱢᱟ᱾ ᱨᱚᱲᱟᱹᱧ? ᱮ ᱞᱮᱫᱨᱟ᱾ ᱦᱮᱸ? ᱵᱟᱢ ᱜᱟᱱᱟ ᱪᱮᱫ? ᱦᱮᱸ? ᱵᱟᱭ ᱜᱟᱱᱟ, ᱚᱱᱟ ᱫᱚ ᱢᱤᱫ ᱫᱷᱟᱣ ᱨᱮ ᱱᱚᱝᱠᱟ ᱞᱟᱜᱟᱣ ᱥᱚᱸᱜᱮ ᱯᱷᱟᱹᱱᱴᱤᱞ ᱩᱰᱩᱠᱚᱜᱼᱟ᱾ ᱤᱧ ᱞᱮᱠᱟ ᱨᱮ ᱵᱟ᱾ ᱟᱫᱚ ᱵᱟᱭ ᱵᱟᱲᱟᱭᱟ ᱪᱮᱫ? ᱵᱮᱥ ᱞᱮᱠᱟ ᱨᱟᱲᱟᱭ ᱢᱮ, ᱵᱮᱥ᱾ ᱟᱢ ᱫᱚᱢ ᱵᱟᱲᱟᱭ ᱜᱮᱭᱟ ᱛᱚᱵᱮ? ᱵᱟᱲᱟᱭ ᱜᱮ ᱵᱟ ᱪᱮᱫ? ᱟᱫᱚ ᱪᱮᱫᱟᱜ ᱵᱟᱢ ᱪᱷᱩᱴᱟᱹᱜ ᱠᱟᱱᱟ? ᱪᱷᱩᱴᱟᱹᱜ ᱢᱮ ᱱᱟ᱾ ᱮᱱᱟ ᱢᱟ, ᱚᱱᱟ ᱪᱟᱵᱟᱭᱮᱱᱟ, ᱡᱚᱢ ᱦᱟᱱᱮ ᱡᱚᱢ ᱪᱟᱵᱟ ᱦᱮᱡ ᱢᱮᱞᱤ, ᱦᱮᱸ᱾ ᱱᱟ, ᱦᱟᱯᱮ᱾ ᱚᱱᱠᱟ ᱫᱚ ᱵᱟᱝ ᱠᱟᱱᱟ᱾ ᱪᱟᱠᱷᱱᱟ ᱫᱚ ᱱᱤᱭᱟᱹ ᱭᱟ, ᱫᱮ, ᱤᱧ ᱢᱤᱫ ᱠᱩᱴᱤ ᱫᱮ᱾ ᱱᱮ, ᱱᱮ, ᱱᱮ᱾ ᱫᱮ᱾ ᱡᱚᱢ ᱢᱮ᱾ ᱫᱮ᱾ ᱩᱭ ᱛᱤᱨᱮ ᱛᱚ ᱚᱱᱟ ᱜᱮ ᱟᱢ ᱜᱮ ᱦᱤᱨᱳᱭᱤᱱ᱾ ᱟᱢ ᱡᱩᱫᱤ ᱵᱟᱢ ᱵᱚᱜᱚᱡᱟ, ᱚᱠᱚᱭ ᱱᱟ ᱵᱚᱜᱚᱡᱟ? ᱦᱮᱸ ᱱᱟ? ᱢᱟ, ᱢᱟ᱾ ᱢᱟ, ᱢᱟ᱾ ᱟᱵᱮᱱᱟᱜ ᱟᱹᱭᱴᱟᱹ, ᱩᱵ ᱦᱚᱪᱚᱧ ᱯᱮ᱾ ᱟᱹᱭᱴᱟᱹ ᱠᱚ ᱵᱚᱞᱚᱱᱟ ᱦᱟᱸᱜ ᱯᱮ ᱞᱟᱹᱭᱟ, ᱟᱹᱭᱴᱟᱹ ᱵᱟᱞᱮ ᱧᱩᱭᱟ᱾ ᱢᱟ, ᱢᱟ, ᱢᱟ᱾ ᱢᱟ, ᱢᱟ᱾ ᱛᱤᱱᱟᱹᱜ ᱯᱟᱲᱟᱣᱮᱱᱟ ᱞᱮᱫᱨᱟ? ᱦᱮᱸ? ᱵᱟᱨᱭᱟ᱾ ᱵᱟᱨᱭᱟ ᱜᱟᱱ᱾ 220᱾ 220? ᱡᱟᱹᱥᱛᱤᱭᱮᱱᱟ ᱥᱮ ᱠᱚᱢ ᱮᱱᱟ? ᱭᱟ, ᱟᱵᱚ ᱱᱚᱰᱮ ᱱᱚᱣᱟ ᱫᱚᱠᱟᱱ ᱨᱮᱫᱚ ᱰᱷᱮᱨ ᱜᱮ ᱫᱚ᱾ ᱡᱟᱹᱥᱛᱤ ᱦᱟᱛᱟᱣᱮᱜᱼᱟ ᱥᱮ? ᱦᱮᱸ, ᱦᱮᱸ᱾ 20 ᱴᱟᱠᱟ ᱡᱟᱹᱥᱛᱤ ᱫᱚ ᱵᱟᱝᱟ᱾ ᱥᱩᱨ ᱜᱮᱭᱟ ᱥᱮ? ᱚᱱᱟ ᱟᱹᱣᱨᱤ ᱨᱮᱜᱮ ᱡᱚᱛᱚ ᱩᱛᱩ ᱯᱮ ᱡᱚᱢ ᱪᱟᱵᱟᱭᱟ ᱥᱮ ᱪᱮᱫ? ᱦᱮᱸ? ᱱᱟ, ᱞᱚᱜᱚᱱ ᱵᱟᱭ ᱜᱮ ᱨᱟᱲᱟᱭᱮᱫ ᱫᱚ ᱪᱮᱫ ᱵᱟᱭ ᱜᱟᱱᱚᱜ᱾ ᱢᱟ ᱫᱚ ᱫᱟᱹᱭ ᱞᱚᱜᱚᱱᱚᱜ ᱢᱮ᱾ ᱭᱟ, ᱵᱟᱯᱮ ᱨᱟᱲᱟ ᱫᱟᱜ ᱠᱟᱱᱟ, ᱤᱧ ᱵᱟᱠᱷᱟᱱ ᱵᱟᱯᱮ ᱞᱟᱹᱭ ᱠᱟᱱᱟ᱾ ᱵᱤᱭᱚᱨ ᱨᱟᱲᱟ ᱦᱚᱸ ᱢᱤᱫᱴᱮᱱ ᱵᱟᱠᱚ ᱵᱟᱲᱟᱭᱟ᱾ ᱯᱤᱥᱴᱤ ᱠᱚ ᱦᱮᱡ ᱟᱠᱟᱱᱟ ᱱᱟᱰᱮ᱾ ᱭᱟ, ᱟᱯᱮ ᱦᱤᱞᱤ ᱦᱚᱲ ᱡᱷᱚᱛᱚ ᱢᱟᱯᱮ ᱦᱤᱨᱤᱡ ᱪᱟᱵᱟ ᱠᱮᱫ᱾ ᱪᱮᱫ ᱯᱮ ᱧᱩᱭᱟ ᱱᱤᱛᱚᱜ? ᱦᱮᱸ, ᱯᱤᱥᱴᱤ ᱠᱚ ᱦᱮᱡ ᱟᱠᱟᱱᱟ, ᱟᱯᱮ ᱫᱟᱠᱟ ᱫᱟᱜ ᱚᱲᱟᱜ ᱠᱷᱚᱱᱟᱜ ᱤᱧ ᱟᱹᱜᱩᱣᱟᱯᱮ ᱠᱟᱱᱟ᱾ ᱛᱚ ᱚᱱᱟ ᱡᱟᱞ ᱵᱟᱲᱟᱭ ᱯᱮ᱾ ᱚᱱᱟ ᱪᱮᱫ ᱯᱮ ᱠᱷᱚᱜ ᱠᱷᱚᱜ ᱠᱟᱱᱟ? ᱨᱟᱹᱯᱩᱫ ᱮᱱᱟ, ᱟᱫᱚ ᱪᱮᱫ ᱤᱧ ᱪᱤᱠᱟᱹᱭᱟ ᱤᱧ ᱫᱚ? ᱦᱟᱱᱮ, ᱪᱮᱫ ᱞᱮ ᱠᱷᱚᱜ ᱠᱷᱚᱜ ᱠᱟᱱᱟ? ᱦᱮᱸ? ᱥᱟᱵ ᱢᱮ ᱚᱱᱟ ᱵᱟᱹᱴᱤ, ᱥᱟᱵ ᱢᱮ᱾ ᱦᱟᱱᱛᱮ, ᱡᱤᱞ᱾ ᱮᱭᱟ᱾ ᱮ ᱦᱤᱞᱤ᱾ ᱡᱤᱞ ᱫᱚ ᱦᱟᱹᱴᱤᱧ ᱵᱮᱱ᱾ ᱭᱟ, ᱫᱮᱭᱟ, ᱤᱧ ᱠᱟᱹᱴᱤᱡ ᱫᱮ᱾ ᱱᱮ, ᱱᱮ, ᱫᱮ᱾ ᱤᱧ ᱫᱚ ᱵᱟᱯᱮ ᱮᱢᱟᱹᱧᱟ᱾ ᱜᱚᱴᱟ ᱥᱮᱱ ᱛᱮᱯᱮ ᱮᱥᱮᱫ ᱤᱧ ᱠᱟᱱ ᱫᱚ ᱤᱧ ᱢᱟ᱾ ᱭᱟ, ᱫᱮ, ᱤᱧ ᱠᱟᱹᱴᱤᱡ ᱫᱮ᱾ ᱵᱟᱝ, ᱵᱟᱝ, ᱪᱮᱫ ᱮᱢ ᱪᱤᱠᱟᱹ ᱠᱮᱭᱟ? ᱭᱟ, ᱫᱮ᱾ ᱪᱮᱫ ᱮᱢ ᱪᱤᱠᱟᱹ ᱠᱮᱭᱟ? ᱮ ᱦᱤᱞᱤ, ᱫᱮ᱾ ᱪᱮᱫ ᱪᱤᱠᱟᱹ ᱢᱮᱭᱟ ᱟᱹᱞᱤᱧ ᱫᱚ? ᱵᱟᱯᱮ ᱮᱢᱚᱜ ᱜᱮᱭᱟ ᱵᱟᱝ? ᱪᱮᱫ ᱪᱤᱠᱟᱹ ᱢᱮᱭᱟ? ᱚᱱᱟ ᱪᱟᱴᱚᱠ ᱢᱮᱱᱟᱜᱼᱟ, ᱚᱱᱟ ᱨᱟᱥᱮ ᱠᱚ ᱧᱩᱭ ᱢᱮ᱾ ᱮ ᱦᱤᱞᱤ, ᱫᱮ᱾ ᱮ ᱦᱤᱞᱤ, ᱫᱮ᱾ ᱤᱧ ᱩᱱᱟᱹᱜ ᱤᱧ ᱠᱟᱹᱢᱤ ᱠᱮᱭᱟ, ᱤᱧ ᱯᱟᱹᱨᱣᱟᱹᱧ ᱟᱹᱜᱩ ᱠᱮᱭᱟ, ᱡᱤᱞᱤᱧ ᱟᱹᱜᱩ ᱠᱮᱭᱟ᱾ ᱪᱮᱫ ᱪᱤᱠᱟᱹᱢ ᱦᱚᱦᱚ ᱞᱮᱫ ᱞᱤᱧᱟ ᱱᱟ? ᱪᱮᱫ ᱪᱤᱠᱟᱹᱢ ᱦᱚᱦᱚ ᱞᱮᱫ ᱞᱤᱧᱟ? ᱪᱮᱫ ᱪᱤᱠᱟᱹ? ᱦᱮᱸ? ᱮᱱᱟ ᱱᱚᱣᱟ ᱮᱢ ᱵᱟᱠᱷᱨᱟ ᱜᱤᱧ ᱦᱚᱦᱚ ᱠᱮᱫ᱾ ᱚᱱᱟ ᱫᱮᱠᱷᱟᱣ ᱵᱟᱠᱷᱨᱟ ᱱᱟ ᱦᱚᱦᱚ ᱞᱤᱧ ᱥᱮ ᱟᱢ ᱫᱚ ᱵᱩᱡᱷᱟᱹᱣ᱾ ᱚᱱᱟ ᱪᱮᱫ ᱞᱮᱠᱟᱢ ᱨᱟᱹᱯᱩᱫᱟ? ᱵᱟᱝᱟ, ᱟᱢ ᱪᱮᱫ ᱱᱚᱰᱮ ᱫᱚ ᱤᱧ ᱵᱟᱰᱟᱭ ᱟᱛᱮ ᱟᱢ ᱦᱚᱸᱛᱚᱢ ᱜᱚᱦᱚᱲ ᱞᱮᱫ ᱜᱮᱭᱟ᱾ ᱤᱧ ᱫᱚ ᱵᱟᱰᱟᱭ ᱟᱛᱮ ᱤᱧ ᱨᱟᱹᱯᱩᱫ ᱠᱮᱜᱼᱟ ᱵᱟᱝ? ᱚᱸᱰᱮ ᱜᱚᱦᱚᱲ ᱮᱱᱟ, ᱚᱸᱰᱮ ᱵᱟᱡᱟᱣ ᱮᱱᱟ ᱚᱱᱟ ᱤᱴᱟᱹ ᱨᱮ᱾ ᱱᱤᱛ ᱛᱚᱠᱚᱡ ᱠᱮᱫ ᱛᱟᱢᱟ᱾ ᱟᱫᱚ ᱨᱟᱹᱯᱩᱫ ᱮᱱᱟ᱾ ᱨᱟᱹᱯᱩᱫ ᱮᱱᱟ᱾ ᱱᱤᱭᱟᱹ ᱨᱮᱦᱚᱸ ᱡᱟᱞ ᱢᱮᱱᱮ ᱟᱢ ᱫᱚ᱾ ᱱᱤᱭᱟᱹ ᱨᱮᱦᱚᱸ ᱡᱟᱞ ᱢᱮ᱾ ᱦᱮᱸ, ᱞᱟᱹᱭ ᱫᱟᱲᱟ᱾ ᱟᱡ ᱪᱮᱫᱚᱜ ᱢᱮ, ᱟᱡ ᱪᱮᱫᱚᱜ ᱢᱮ᱾ ᱱᱤᱭᱟᱹ ᱨᱮᱦᱚᱸ ᱡᱟᱞ ᱢᱮ᱾ ᱡᱤᱞ ᱦᱚᱸ ᱡᱚᱢ ᱠᱮᱜᱼᱟᱭ, ᱡᱷᱚᱛᱚᱭ ᱛᱚᱜᱚᱡ ᱪᱟᱵᱟ ᱠᱮᱜᱼᱟ᱾ ᱚᱱᱟ ᱵᱤᱭᱟᱨ ᱦᱚᱸ ᱡᱷᱚᱛᱚᱢ ᱧᱩᱨ ᱪᱟᱵᱟ ᱠᱮᱜᱼᱟ᱾ ᱪᱮᱫ ᱵᱟᱠᱷᱨᱟ ᱱᱚᱰᱮᱢ ᱟᱹᱜᱩ ᱞᱮᱫ ᱞᱤᱧᱟ? ᱪᱮᱫ ᱠᱷᱟᱹᱛᱤᱨ ᱩᱱᱟᱹᱜ ᱮᱢ ᱨᱟᱹᱥᱠᱟᱹ ᱦᱚᱪᱚ ᱠᱮᱫ ᱞᱤᱧᱟ ᱱᱟ? ᱟᱹᱞᱤᱧ ᱫᱚ ᱪᱮᱫ ᱚᱲᱟᱜ ᱨᱮᱫᱚ ᱵᱟᱹᱞᱤᱧ ᱠᱤᱨᱤᱧ ᱟᱹᱜᱩ ᱠᱟᱛᱮ ᱵᱟᱹᱞᱤᱧ ᱡᱚᱢ ᱠᱮᱜᱼᱟ? ᱵᱟᱹᱞᱤᱧ ᱡᱚᱢ ᱠᱮᱜᱼᱟ᱾ ᱚᱱᱟ ᱨᱟᱹᱥᱠᱟᱹ ᱫᱚ ᱢᱤᱫᱴᱤᱡ ᱥᱟᱭ ᱮᱯᱤᱥᱳᱰ ᱮ ᱥᱮᱴᱮᱨ ᱟᱠᱟᱫ ᱟᱹᱛᱩ ᱵᱟᱹᱦᱩ ᱠᱩᱲᱤ, ᱚᱱᱟ ᱨᱟᱹᱥᱠᱟᱹ ᱫᱚ ᱢᱤᱫᱴᱤᱡ ᱵᱚ ᱯᱤᱥᱴᱤ ᱠᱮᱜᱼᱟ ᱦᱩᱱᱟᱹᱝ᱾ ᱚᱱᱟ ᱫᱚ ᱟᱡ ᱜᱮ ᱚᱱᱟ ᱥᱚᱞᱚᱝ ᱪᱟᱵᱟᱭᱮᱱᱟ᱾ ᱞᱟᱹᱭᱟ, ᱟᱹᱠᱤᱱ ᱦᱚᱸ ᱵᱟᱹᱧ ᱧᱩ ᱦᱚᱪᱚ ᱟᱹᱠᱤᱱᱟ, ᱤᱧ ᱦᱚᱸ ᱵᱟᱹᱧ ᱧᱩᱭᱟ᱾ ᱵᱟᱹᱧ ᱧᱩᱭᱟ᱾ ᱟᱞᱚᱢ ᱟᱹᱲᱤᱥᱚᱜᱼᱟ, ᱞᱮ ᱛᱚᱨᱟ ᱦᱟᱺᱰᱤ ᱛᱟᱱᱟᱜ ᱤᱧ ᱠᱤᱨᱤᱧ ᱟᱢᱟ᱾ ᱵᱟᱭ ᱟᱹᱲᱤᱥᱚᱜᱼᱟ᱾ ᱦᱟᱺᱰᱤ ᱛᱟᱱᱟᱜ ᱤᱧ ᱠᱤᱨᱤᱧ ᱟᱢᱟ᱾ ᱵᱟᱭ ᱟᱹᱲᱤᱥᱚᱜᱼᱟ, ᱚᱱᱟ ᱫᱚ ᱪᱮᱫ? ᱭᱟ, ᱤᱧ ᱩᱱᱟᱹᱜ ᱠᱚᱥᱴᱚ ᱛᱮ ᱪᱟᱞᱟᱣᱮᱱᱟ, ᱵᱟᱝᱟ, ᱵᱟᱝᱟ᱾ ᱤᱧ ᱩᱱᱟᱹᱜ ᱠᱚᱥᱴᱚ ᱛᱮ ᱪᱟᱞᱟᱣᱮᱱᱟ, ᱩᱱᱟᱹᱜ ᱡᱷᱟᱹᱞ ᱠᱷᱚᱱᱤᱧ ᱟᱹᱜᱩ ᱠᱮᱭᱟ᱾ ᱦᱮᱸ? ᱦᱟᱺᱰᱤ ᱛᱟᱱᱟᱜ ᱤᱧ ᱠᱤᱨᱤᱧ ᱟᱯᱮᱭᱟ᱾ ᱦᱳᱭ᱾ ᱠᱚᱭᱚᱜ ᱠᱟᱜ᱾ ᱥᱟᱵᱮ ᱢᱮ, ᱥᱟᱵᱮ ᱢᱮ, ᱥᱟᱵᱮ ᱢᱮ᱾ ᱥᱟᱵᱮ ᱢᱮ᱾ ᱥᱟᱵᱮ ᱢᱮᱭᱟ, ᱚᱱᱟ ᱠᱚᱵᱚ ᱟᱡ ᱜᱮᱵᱚ ᱵᱮᱱᱟᱭᱟ᱾ ᱟᱡ ᱜᱮᱵᱚ ᱵᱮᱱᱟᱭᱟ᱾ ᱥᱟᱵᱮ ᱵᱤᱱ᱾ ᱪᱮᱫ ᱵᱤᱱ, ᱪᱮᱫ? ᱵᱟᱭᱜᱟᱱ᱾